ᱠᱟᱛᱷᱟ ᱨᱮᱜᱮ ᱢᱮᱱᱟᱜᱼᱟ, ᱦᱚᱭ ᱡᱤᱣᱤ ᱦᱟᱥᱟ ᱦᱚᱲᱢᱚ᱾ ᱢᱮᱱᱠᱷᱟᱱ ᱦᱚᱭ ᱜᱮ ᱡᱩᱫᱤ ᱥᱟᱯᱷᱟ ᱵᱟᱝ ᱛᱟᱦᱮᱱ ᱛᱟᱢ ᱠᱷᱟᱱ, ᱱᱚᱣᱟ ᱦᱚᱲᱢᱚ ᱡᱤᱣᱤ ᱛᱟᱦᱮᱱᱟ ᱪᱤᱠᱟᱹᱛᱮ? ᱥᱟᱱᱟᱢ ᱠᱚᱜᱮ ᱡᱚᱦᱟᱨ᱾ ᱛᱮᱦᱮᱧᱟᱜ ᱤᱢᱯᱚᱨᱴᱮᱱᱴ ᱥᱟᱛᱟᱢ ᱫᱚ ᱦᱩᱭᱩᱜ ᱠᱟᱱ ᱛᱟᱵᱚᱱᱟ ᱮᱭᱟᱨ ᱯᱚᱞᱤᱭᱩᱥᱚᱱ ᱤᱫᱤ ᱠᱟᱛᱮ᱾ ᱱᱚᱣᱟ ᱫᱚ ᱟᱹᱰᱤ ᱥᱤᱨᱤᱭᱟᱥ ᱢᱮᱴᱟᱨ ᱠᱟᱱᱟ, ᱮᱱᱛᱮ ᱨᱮᱦᱚᱸ ᱢᱮᱠᱥᱤᱢᱟᱢ ᱦᱚᱲ ᱜᱮᱵᱚᱱ ᱤᱜᱱᱳᱨ ᱮᱫᱟ᱾ ᱜᱚᱵᱷᱚᱨᱱᱢᱮᱱᱴ ᱛᱟᱢ ᱟᱨ ᱥᱟᱫᱷᱟᱨᱚᱱ ᱢᱟᱹᱱᱢᱤ ᱛᱟᱢ, ᱚᱠᱚᱭ ᱦᱚᱸ ᱮᱭᱟᱨ ᱯᱚᱞᱤᱭᱩᱥᱚᱱ ᱤᱫᱤ ᱠᱟᱛᱮ ᱡᱟᱹᱥᱛᱤ ᱵᱟᱝᱵᱚᱱ ᱩᱭᱦᱟᱹᱨ ᱮᱫᱟ᱾ ᱱᱩᱭ ᱫᱚ ᱟᱢᱮᱨᱤᱠᱟ ᱨᱮᱱ ᱮᱱᱴᱟᱨᱯᱨᱮᱱᱤᱭᱚᱨ ᱠᱟᱱᱟᱭ, ᱧᱩᱛᱩᱢ ᱛᱟᱭ ᱵᱨᱟᱭᱟᱱ ᱡᱚᱱᱥᱚᱱ᱾ ᱡᱚᱛᱚ ᱠᱷᱚᱱ ᱤᱢᱯᱚᱨᱴᱮᱱᱴ ᱯᱷᱮᱠᱴ ᱫᱚ ᱦᱩᱭᱩᱜ ᱠᱟᱱᱟ, ᱱᱩᱭ ᱫᱚ ᱛᱤᱥ ᱦᱚᱸ ᱵᱟᱝ ᱜᱩᱡᱩᱜ ᱞᱟᱹᱜᱤᱫ ᱯᱩᱨᱟᱹ ᱵᱟᱭᱳᱞᱚᱡᱤᱠᱟᱞ ᱥᱤᱥᱴᱮᱢ ᱜᱮ ᱪᱮᱧᱡᱽ ᱟᱠᱟᱫᱟᱭ᱾ ᱵᱚᱰᱤ ᱨᱮ ᱠᱚᱢ ᱩᱢᱮᱨᱟᱱ ᱜᱤᱫᱽᱨᱟᱹ ᱠᱚᱣᱟᱜ ᱢᱟᱭᱟᱢᱮ ᱤᱭᱩᱡᱽ ᱜᱮᱭᱟᱭ, ᱥᱟᱶᱛᱮ ᱥᱠᱤᱱ ᱦᱚᱸ ᱠᱚᱢ ᱩᱢᱮᱨᱟᱱ ᱜᱤᱫᱽᱨᱟᱹ ᱠᱚᱣᱟᱜ ᱜᱮ ᱞᱟᱜᱟᱣ ᱠᱟᱣᱱᱟᱭ᱾ ᱟᱭᱟᱜ ᱩᱢᱮᱨ ᱫᱚ ᱛᱟᱭ 47, ᱵᱟᱴ ᱧᱮᱞ ᱛᱮᱫᱚ ᱟᱨᱫᱟ ᱡᱩᱣᱟᱹᱱ ᱠᱚᱲᱟ ᱞᱮᱠᱟᱜᱮ᱾ ᱦᱚᱞᱟ ᱢᱟᱦᱱᱫᱮᱨ ᱜᱮ ᱤᱱᱰᱤᱭᱟᱭ ᱦᱮᱡ ᱞᱮᱱᱟᱭ ᱢᱤᱫ ᱯᱚᱰᱠᱟᱥᱴ ᱞᱟᱹᱜᱤᱫ᱾ ᱱᱚᱰᱮᱱᱟᱜ ᱵᱟᱭᱩ ᱫᱩᱥᱚᱱ ᱧᱮᱞᱛᱮ ᱯᱚᱰᱠᱟᱥᱴ ᱛᱟᱞᱟ ᱨᱮᱜᱮ ᱛᱷᱩᱠᱟᱹᱢ ᱠᱟᱛᱮ ᱮ ᱫᱟᱹᱲ ᱠᱮᱫᱟ᱾ ᱱᱩᱭ ᱢᱟ ᱵᱟᱝ ᱥᱟᱦᱟᱣ ᱠᱷᱟᱹᱛᱤᱨ ᱮ ᱫᱟᱹᱲ ᱡᱚᱝ ᱟᱱᱟ, ᱢᱮᱱᱠᱷᱟᱱ ᱟᱵᱚ ᱢᱟ ᱫᱤᱱᱟᱹᱢ ᱜᱮ ᱱᱚᱣᱟ ᱵᱤᱥ ᱦᱚᱭ ᱵᱚᱱ ᱥᱩᱸᱜᱽᱨᱟᱹᱣ ᱡᱚᱝ ᱠᱟᱱᱟ᱾ ᱜᱩᱜᱩᱞ ᱨᱮᱱᱟᱜ ᱢᱤᱫ ᱰᱮᱴᱟ ᱠᱷᱚᱱ ᱵᱟᱰᱟᱭ ᱧᱟᱢᱚᱜ ᱠᱟᱱᱟ, ᱯᱟᱨᱚᱢᱮᱱ ᱥᱮᱨᱢᱟ, ᱢᱮᱱᱫᱚ 2024 ᱨᱮ, ᱫᱷᱟᱹᱨᱛᱤ ᱨᱮᱱᱟᱜ ᱴᱚᱯ 10 ᱮᱭᱟᱨ ᱯᱚᱞᱤᱭᱩᱴᱮᱰ ᱫᱤᱥᱚᱢ ᱠᱚ ᱢᱩᱫᱽᱨᱮ ᱟᱵᱚᱣᱟᱜ ᱵᱷᱟᱨᱚᱛ ᱫᱤᱥᱚᱢ ᱫᱚ ᱱᱚᱢᱵᱚᱨ 3 ᱨᱮ ᱢᱮᱱᱟᱜ ᱟᱠᱟᱫᱟ᱾ ᱟᱪᱪᱷᱟ, ᱱᱚᱣᱟ ᱞᱟᱹᱭ ᱛᱟᱵᱚᱱ ᱯᱮᱥᱮ, ᱟᱯᱮ ᱡᱟᱦᱟᱸ ᱨᱮᱜᱮ ᱯᱮ ᱛᱟᱦᱮᱱ ᱠᱟᱱᱟ, ᱚᱸᱰᱮᱱᱟᱜ AQI ᱞᱮᱵᱮᱞ ᱪᱮᱠ ᱠᱟᱛᱮ ᱛᱤᱥ ᱦᱚᱸ ᱯᱮ ᱧᱮᱞ ᱟᱠᱟᱫᱟ ᱠᱤ? ᱵᱟᱝ ᱯᱮ ᱪᱮᱠ ᱟᱠᱟᱫ ᱠᱷᱟᱱ, ᱱᱤᱛᱚᱜ ᱜᱮ ᱯᱷᱳᱱ ᱨᱮᱱᱟᱜ ᱣᱮᱫᱟᱨ ᱮᱯ ᱨᱮ ᱥᱮᱱ ᱠᱟᱛᱮ ᱪᱮᱠ ᱛᱟᱵᱚᱱ ᱯᱮ᱾ AQI means Air Quality Index, ᱡᱟᱦᱟᱸ ᱫᱟᱨᱟᱭ ᱛᱮ ᱦᱚᱭ ᱛᱤᱱᱟᱹᱜ ᱥᱟᱯᱷᱟ ᱜᱮᱭᱟ ᱥᱮ ᱚᱸᱡᱽᱨᱟ ᱜᱮᱭᱟ, ᱚᱱᱟ ᱵᱚᱱ ᱢᱮᱡᱟᱨ ᱫᱟᱲᱮᱭᱟᱜᱼᱟ᱾ ᱡᱩᱫᱤ AQI ᱞᱮᱵᱮᱞ 0 ᱠᱷᱚᱱ 50 ᱠᱚ ᱩᱫᱩᱜᱮᱫ ᱛᱟᱢᱟ, ᱫᱮᱱ ᱟᱞᱚᱢ ᱴᱮᱱᱥᱮᱱᱚᱜᱼᱟ, ᱟᱢ ᱫᱚ ᱥᱮᱯᱷ ᱡᱳᱱ ᱨᱮ ᱢᱮᱱᱟᱢᱟ᱾ 51 ᱠᱷᱚᱱ 100 ᱠᱚ ᱩᱫᱩᱜᱮᱫ ᱛᱟᱢ ᱠᱷᱟᱱ ᱢᱚᱰᱟᱨᱮᱴ, ᱢᱮᱱᱫᱚ ᱭᱮᱞᱳ ᱥᱤᱜᱽᱱᱟᱞ᱾ 101 ᱴᱩ 150 ᱠᱚ ᱩᱫᱩᱜᱮᱫ ᱛᱟᱢ ᱠᱷᱟᱱ ᱟᱱᱦᱮᱞᱫᱤ ᱯᱷᱚᱨ ᱠᱚᱢ ᱩᱢᱮᱨᱟᱱ ᱜᱤᱫᱽᱨᱟᱹ ᱮᱱᱰ ᱦᱟᱲᱟᱢ ᱵᱩᱲᱦᱤ ᱠᱚ ᱞᱟᱹᱜᱤᱫ, ᱟᱨ 151 ᱠᱷᱚᱱ 200 ᱠᱚ ᱩᱫᱩᱜᱮᱫ ᱛᱟᱢ ᱠᱷᱟᱱ ᱡᱷᱚᱛᱚ ᱠᱚ ᱞᱟᱹᱜᱤᱫ ᱜᱮ ᱟᱱᱦᱮᱞᱫᱤ, ᱢᱮᱱᱫᱚ ᱨᱮᱰ ᱥᱤᱜᱽᱱᱟᱞ᱾ 201 ᱠᱷᱚᱱ 300 ᱠᱚ ᱩᱫᱩᱜᱮᱫ ᱛᱟᱢ ᱠᱷᱟᱱ ᱱᱚᱣᱟ ᱫᱚ ᱟᱹᱰᱤ ᱟᱱᱦᱮᱞᱫᱤ ᱜᱮᱭᱟ, ᱟᱨ 300 ᱠᱷᱚᱱ ᱪᱮᱛᱟᱱ ᱠᱚ ᱩᱫᱩᱜᱮᱫ ᱛᱟᱢ ᱠᱷᱟᱱ ᱱᱚᱣᱟ ᱫᱚ ᱜᱩᱡᱩᱜ ᱵᱟᱧᱪᱟᱜ ᱥᱚᱢᱟᱱ ᱜᱮᱭᱟ᱾ ᱮᱭᱟᱨ ᱯᱚᱞᱤᱭᱩᱥᱚᱱ ᱡᱮ ᱱᱩᱱᱟᱹᱜ ᱢᱟᱨᱟᱝ ᱯᱨᱚᱵᱞᱮᱢ ᱠᱟᱱᱟ, ᱮᱱᱛᱮ ᱨᱮᱦᱚᱸ ᱪᱮᱫᱟᱜ ᱚᱠᱚᱭ ᱦᱚᱸ ᱥᱴᱮᱯᱥ ᱵᱟᱝᱵᱚᱱ ᱦᱟᱛᱟᱣ ᱮᱫᱟ? ᱵᱩᱡᱷᱟᱹᱣ ᱯᱮ, ᱱᱚᱣᱟ ᱫᱚ ᱱᱚᱨᱢᱟᱞ ᱡᱤᱱᱤᱥ ᱫᱚ ᱵᱟᱝ ᱠᱟᱱᱟ᱾ ᱟᱵᱚᱨᱮᱱ ᱱᱮᱛᱟ ᱢᱚᱱᱛᱨᱤ ᱠᱚᱫᱚ ᱛᱤᱥ ᱦᱚᱸ ᱮᱠᱥᱮᱱ ᱵᱟᱝ ᱠᱚ ᱦᱟᱛᱟᱣᱟ᱾ ᱚᱱᱟᱛᱮ ᱟᱵᱚ ᱵᱟᱧᱪᱟᱣ ᱛᱟᱦᱮᱱ ᱞᱟᱹᱜᱤᱫ ᱟᱵᱚ ᱛᱮᱜᱮ ᱮᱠᱥᱮᱱ ᱦᱟᱛᱟᱣ ᱦᱩᱭ ᱟᱵᱚᱱᱟ᱾ ᱦᱟᱸᱰᱮ ᱱᱚᱰᱮ ᱯᱞᱟᱥᱴᱤᱠ ᱟᱛᱟᱨ ᱵᱟᱹᱜᱤ ᱛᱟᱵᱚᱱ ᱯᱮ, ᱮᱭᱟᱨ ᱯᱤᱭᱩᱨᱤᱯᱷᱟᱭᱟᱨᱥ ᱠᱚ ᱤᱭᱩᱡᱽ ᱛᱟᱵᱚᱱ ᱯᱮ, ᱡᱟᱹᱥᱛᱤ ᱡᱟᱹᱥᱛᱤ ᱫᱟᱨᱮ ᱨᱚᱦᱚᱭ ᱦᱩᱭᱩᱜ ᱛᱟᱵᱚᱱᱟ, ᱮᱣᱟᱨᱱᱮᱥ ᱥᱴᱟᱨᱴ ᱦᱩᱭᱩᱜ ᱛᱟᱵᱚᱱᱟ ᱡᱷᱚᱛᱚ ᱢᱟᱹᱱᱢᱤ ᱠᱚ ᱛᱟᱞᱟᱨᱮ, ᱢᱟᱥᱠ ᱦᱚᱸ ᱤᱭᱩᱡᱽ ᱞᱟᱹᱠᱛᱤ ᱠᱟᱱ ᱛᱟᱵᱚᱱᱟ, ᱟᱨ ᱯᱮᱴᱨᱳᱞ ᱰᱤᱡᱮᱞ ᱨᱮᱱᱟᱜ ᱜᱟᱹᱰᱤ ᱠᱚ ᱵᱟᱫ ᱠᱟᱛᱮ ᱡᱟᱹᱥᱛᱤ ᱡᱟᱹᱥᱛᱤ ᱤᱞᱮᱠᱴᱨᱤᱠ ᱵᱷᱮᱦᱤᱠᱮᱞ ᱠᱚ ᱤᱭᱩᱡᱽ ᱦᱩᱭᱩᱜ ᱛᱟᱵᱚᱱᱟ᱾ ᱟᱵᱚ ᱡᱩᱫᱤ ᱱᱤᱛᱚᱜ ᱠᱷᱚᱱ ᱱᱚᱣᱟ ᱥᱤᱨᱤᱭᱟᱥᱞᱤ ᱵᱟᱝᱵᱚᱱ ᱦᱟᱛᱟᱣᱟ, ᱫᱮᱱ ᱟᱵᱚᱨᱮᱱ ᱯᱷᱤᱭᱩᱪᱟᱨ ᱡᱮᱱᱟᱨᱮᱥᱚᱱ ᱥᱮ ᱟᱵᱚᱨᱮᱱ ᱜᱤᱫᱽᱨᱟᱹ ᱯᱤᱫᱽᱨᱟᱹ ᱠᱚ ᱥᱟᱦᱮᱫ ᱦᱟᱛᱟᱣ ᱞᱟᱹᱜᱤᱫ ᱠᱞᱤᱱ ᱮᱭᱟᱨ ᱥᱮ ᱥᱟᱯᱷᱟ ᱦᱚᱭ ᱵᱟᱝ ᱛᱟᱦᱮᱱᱟ᱾ ᱥᱟᱯᱷᱟ ᱦᱚᱭ ᱫᱚ ᱞᱟᱠᱡᱟᱨᱤ ᱫᱚ ᱵᱟᱝ ᱠᱟᱱᱟ, ᱱᱚᱣᱟ ᱫᱚ ᱵᱮᱥᱤᱠ ᱦᱤᱭᱩᱢᱮᱱ ᱨᱟᱭᱤᱴ ᱠᱟᱱᱟ᱾ ᱵᱟᱹᱲᱤᱡ ᱦᱚᱭ ᱥᱩᱝᱨᱟᱹᱣ ᱠᱟᱛᱮ ᱦᱚᱲᱢᱚ ᱨᱮᱢ ᱵᱟᱭ ᱡᱚᱝ ᱠᱷᱟᱱ ᱦᱟᱨᱴ ᱨᱮᱱᱟᱜ ᱯᱨᱚᱵᱞᱮᱢ, ᱠᱮᱱᱥᱟᱨ ᱟᱨ ᱨᱮᱥᱯᱤᱨᱮᱴᱚᱨᱤ ᱰᱤᱡᱤᱡᱽ ᱞᱮᱠᱟᱱ ᱵᱚᱛᱚᱨᱟᱱ ᱟᱡᱟᱨ ᱠᱚ ᱦᱩᱭ ᱫᱟᱲᱮᱭᱟᱛᱟᱢᱟ᱾ ᱢᱟ ᱮᱱᱠᱷᱟᱱ ᱥᱟᱱᱟᱢ ᱠᱚᱜᱮ ᱢᱤᱫ ᱠᱟᱛᱮ ᱥᱟᱪᱷᱟ ᱨᱮ ᱦᱟᱹᱨᱭᱟᱹᱲ ᱵᱚᱱ ᱫᱚᱦᱚᱭᱟ ᱟᱨ ᱡᱷᱚᱛᱚ ᱠᱚᱜᱮ ᱱᱟᱯᱟᱭ ᱛᱮᱵᱚᱱ ᱛᱟᱦᱮᱱᱟ᱾ ᱱᱚᱣᱟ ᱵᱷᱤᱰᱤᱭᱳ ᱫᱚ ᱴᱳᱴᱟᱞᱤ AI ᱛᱮ ᱵᱮᱱᱟᱣ ᱦᱩᱭ ᱠᱟᱱᱟ᱾ ᱟᱢ ᱦᱚᱸ ᱡᱩᱫᱤ AI ᱛᱮ ᱵᱷᱤᱰᱤᱭᱳ ᱵᱮᱱᱟᱣ ᱠᱟᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱢ ᱠᱷᱟᱱ, ᱟᱞᱮᱭᱟᱜ ᱚᱞ ᱤᱛᱤᱱ AI video creation project ᱨᱮᱢ ᱡᱚᱭᱮᱱ ᱫᱟᱲᱮᱭᱟᱜᱼᱟ᱾ ᱢᱟ ᱮᱱᱠᱷᱟᱱ ᱮᱢ ᱟᱠᱟᱱ ᱱᱚᱢᱵᱚᱨ ᱨᱮ ᱠᱚᱞ ᱠᱟᱛᱮ ᱰᱤᱴᱮᱞᱥ ᱵᱟᱲᱟᱭ ᱡᱚᱝ ᱢᱮ᱾